ᱥᱮᱛᱟᱜ ᱨᱮ ᱜᱚᱨᱚᱢ ᱵᱩᱲᱦᱤ ᱮᱱᱛᱮ ᱱᱟᱥᱛᱟ ᱠᱟᱱᱟᱭ᱾ ᱛᱮᱦᱮᱧ ᱦᱚᱸ ᱛᱟᱵᱚᱱ ᱱᱚᱜᱼᱚᱭ᱾ ᱦᱟᱭ ᱦᱮᱞᱳ, ᱥᱟᱹᱜᱩᱱ ᱛᱤᱠᱤᱱ ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱱᱟᱣᱟ ᱵᱞᱚᱜ ᱥᱟᱯ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱ ᱛᱟᱵᱚᱱᱟ 24 ᱡᱩᱞᱟᱭ, ᱢᱮᱱᱫᱚ ᱥᱩᱠᱩᱞᱵᱟᱨ᱾ ᱟᱨ ᱚᱠᱛᱚ ᱠᱚ ᱮᱠᱫᱚᱢ ᱛᱤᱠᱤᱱ 12ᱴᱟ ᱵᱟᱡᱟᱣ ᱜᱚᱫ ᱟᱠᱟᱱᱟ ᱛᱟᱵᱚᱱᱟ᱾ ᱟᱨ ᱛᱮᱦᱮᱧ ᱫᱚ ᱥᱴᱟᱨᱴᱤᱝ ᱦᱩᱭᱩᱜ ᱠᱟᱱᱟ ᱚᱱᱟ ᱵᱟᱹᱫᱽ ᱨᱮᱜᱮ᱾ ᱛᱮᱦᱮᱧ ᱫᱚᱵᱚᱱ ᱥᱴᱟᱨᱴᱮᱫ ᱵᱞᱚᱜ ᱫᱚ ᱛᱟᱵᱚᱱ ᱛᱮᱦᱮᱧ ᱫᱚ᱾ ᱟᱨ ᱱᱚᱣᱟ ᱛᱮ ᱦᱚᱞᱟᱱᱟᱜ ᱥᱟᱨᱮᱡ ᱢᱮᱱᱟᱜ ᱜᱮᱭᱟ, ᱱᱚᱣᱟ ᱵᱟᱝ ᱯᱩᱨᱟᱹᱣ ᱠᱟᱱ ᱛᱟᱦᱮᱸ ᱦᱚᱞᱟ᱾ ᱟᱨ ᱛᱮᱦᱮᱧ ᱱᱚᱣᱟ ᱯᱩᱨᱟᱹᱣ ᱱᱚᱣᱟ ᱟᱛᱨᱟ᱾ ᱟᱨ ᱧᱮᱞ ᱛᱟᱵᱚᱱ ᱯᱮ ᱠᱚᱱᱴᱤᱱᱤᱭᱩ ᱵᱞᱚᱜ ᱨᱮ ᱢᱩᱪᱟᱹᱫ ᱛᱟᱦᱮᱱ ᱛᱟᱵᱚᱱᱟ, ᱪᱮᱫ ᱠᱚ ᱪᱤᱠᱟᱹ ᱦᱩᱭᱩᱜ ᱠᱟᱱᱟ ᱛᱟᱵᱚᱱ ᱦᱟᱸᱜ᱾ ᱫᱮᱞᱟ ᱛᱚᱵᱮ ᱠᱷᱟᱱ᱾ ᱥᱮᱛᱟᱜ ᱨᱮ ᱜᱚᱨᱚᱢ ᱵᱩᱲᱦᱤ ᱮᱱᱛᱮ ᱱᱟᱥᱛᱟ ᱠᱟᱱᱟᱭ᱾ ᱯᱚᱠᱚᱲᱤ ᱪᱚᱯ᱾ ᱱᱟᱥᱛᱟ ᱦᱚᱪᱪᱷᱮ ᱱᱟᱥᱛᱟ᱾ ᱪᱮᱫ ᱮ ᱞᱟᱹᱭᱮᱜᱼᱟ ᱵᱩᱰᱤᱥ ᱨᱟᱹᱜᱤ ᱠᱟᱱᱟᱭ᱾ ᱱᱚᱣᱟ ᱛᱟᱵᱚᱱ ᱱᱚᱛᱮ ᱟᱹᱣᱨᱤ ᱯᱩᱨᱟᱹᱜᱼᱟ᱾ ᱱᱚᱛᱮ ᱱᱚᱜᱼᱚ ᱱᱟ ᱠᱚ ᱨᱚᱦᱚᱭ ᱦᱩᱭᱩᱜᱼᱟ, ᱵᱟᱹᱠᱤ ᱢᱮᱱᱟᱜ ᱜᱮᱭᱟ᱾ 1, 2, 3, 4, 5, 6᱾ ᱱᱚᱰᱮ ᱪᱷᱚᱴᱤ ᱢᱮᱱᱟᱜᱼᱟ, ᱪᱷᱚᱴᱤ ᱵᱟᱹᱫᱽ ᱢᱮᱱᱟᱜᱼᱟ ᱛᱟᱵᱚᱱ᱾ ᱱᱚᱣᱟ ᱛᱟᱭᱚᱢ ᱛᱮ ᱱᱚᱰᱮ ᱫᱚ ᱦᱟᱱᱮ ᱦᱟᱸᱰᱮ ᱦᱮᱱᱟᱜᱼᱟ, ᱦᱟᱱᱮ ᱦᱟᱸᱰᱮᱱᱟᱜ ᱦᱟᱱᱮ ᱵᱟᱹᱫᱽ ᱵᱚᱱ ᱨᱚᱦᱚᱭᱟ ᱱᱤᱛᱚᱜ, ᱦᱟᱱᱟ ᱵᱚᱱ ᱨᱚᱦᱚᱭᱟ ᱱᱤᱛᱚᱜ᱾ ᱟᱨ ᱚᱱᱟ ᱨᱚᱦᱚᱭ ᱠᱟᱛᱮ ᱟᱨ ᱤᱱᱟᱹ ᱯᱚᱨᱮ ᱱᱚᱣᱟ ᱠᱚ, ᱱᱚᱣᱟ ᱛᱩᱨᱩᱭ ᱜᱚᱴᱟᱝ ᱱᱚᱰᱮ, ᱱᱚᱣᱟ ᱠᱚᱵᱚᱱ ᱨᱚᱦᱚᱭᱟ᱾ ᱯᱤᱞᱟ ᱱᱚᱜᱼᱚ ᱱᱟ ᱵᱚᱱ ᱱᱤᱛᱚᱜ ᱨᱚᱦᱚᱭ ᱥᱴᱟᱨᱴ ᱟᱵᱚᱱ ᱦᱟᱸᱜ ᱱᱚᱜᱼᱚ ᱱᱟ ᱵᱟᱹᱫᱽ ᱨᱮ᱾ ᱟᱨ ᱱᱚᱣᱟ ᱯᱩᱲᱤᱭᱟᱹ ᱜᱮ ᱫᱟᱜ ᱵᱟᱹᱱᱩᱜᱼᱟ ᱥᱮ, ᱱᱚᱰᱮ ᱵᱟᱭ ᱜᱟᱱᱚᱜᱼᱟ, ᱟᱨ ᱜᱷᱩᱴᱩ ᱧᱚᱜ ᱜᱮᱭᱟ, ᱱᱚᱛᱮ ᱫᱟᱜ ᱵᱟᱭ ᱛᱟᱦᱮᱱᱟ᱾ ᱚᱱᱟᱛᱮ ᱚᱱᱟ ᱨᱚᱦᱚᱭ ᱚᱱᱟ ᱡᱟᱦᱟᱸ ᱥᱤ ᱠᱟᱱᱟ, ᱚᱱᱟ ᱵᱚᱱ ᱨᱚᱦᱚᱭ ᱜᱚᱫ ᱠᱟᱜᱼᱟ᱾ ᱴᱮᱝ ᱴᱮᱲᱮᱝ ᱟᱨᱚ ᱛᱚᱲᱟ ᱪᱟᱯᱟᱫᱮᱜᱼᱟ ᱟᱭᱳ᱾ ᱛᱮᱦᱮᱧ ᱦᱚᱸ ᱛᱟᱵᱚᱱ ᱱᱚᱜᱼᱚᱭ ᱱᱚᱝᱠᱟ ᱛᱮᱞᱮ ᱨᱚᱦᱚᱭ ᱠᱮᱫᱼᱟ, ᱱᱚᱝᱠᱟᱛᱮ, ᱱᱚᱝᱠᱟᱛᱮ, ᱱᱚᱝᱠᱟᱛᱮ ᱤᱱᱟᱹ ᱵᱷᱤᱛᱤᱨ ᱢᱟᱜ ᱠᱮᱫ ᱫᱚ᱾ ᱟᱨ ᱱᱚᱝᱠᱟᱛᱮ, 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 ᱱᱚᱝᱠᱟᱛᱮ ᱦᱟᱱᱮ ᱚᱠᱟ ᱯᱩᱨᱟᱹᱣ ᱞᱮᱱᱟ ᱛᱮᱦᱮᱧ ᱛᱟᱵᱚᱱ ᱚᱱᱟ ᱫᱚ᱾ ᱛᱚᱲᱟ ᱪᱟᱵᱟᱭᱮᱱᱟ, ᱛᱩᱫᱟᱜ ᱛᱚᱲᱟ ᱪᱟᱵᱟᱭᱮᱱ ᱠᱷᱟᱱ ᱟᱨ ᱤᱱᱠᱟᱹ ᱨᱮᱜᱮ ᱛᱟᱦᱮᱱᱟ ᱦᱟᱯ᱾ ᱟᱨ ᱠᱟᱹᱴᱤᱡ ᱦᱟᱯ ᱫᱚ ᱵᱟᱝ, ᱦᱟᱯ ᱠᱷᱚᱱ ᱵᱮᱥᱤ ᱜᱮ ᱚᱱᱟ ᱵᱟᱝ ᱯᱩᱨᱟᱹᱣ ᱞᱮᱱ ᱛᱟᱵᱚᱱᱟ᱾ ᱟᱨ ᱜᱟᱯᱟ ᱠᱷᱟᱱ ᱯᱩᱨᱟᱹ ᱛᱩᱫ ᱠᱟᱛᱮᱫ ᱛᱚᱞᱟ ᱛᱩᱫ ᱦᱩᱭᱩᱜᱼᱟ ᱟᱨ ᱨᱚᱦᱚᱭ ᱜᱮ ᱵᱟᱹᱠᱤ ᱢᱮᱱᱟᱜᱼᱟ ᱟᱨᱚ᱾ ᱚᱱᱟ ᱠᱚᱨᱮ ᱱᱚᱜᱼᱚᱭ ᱱᱚᱝᱠᱟᱛᱮ, ᱱᱚᱝᱠᱟᱛᱮ ᱚᱱᱟ ᱠᱚ ᱨᱚᱦᱚᱭ ᱦᱩᱭᱩᱜᱼᱟ᱾ ᱟᱨ ᱤᱱᱟᱹ ᱯᱚᱨᱮ ᱦᱟᱱᱟ ᱫᱷᱟᱨᱮ ᱨᱮ ᱢᱮᱱᱟᱜᱼᱟ ᱯᱩᱱ ᱛᱩᱨᱩᱭ ᱜᱚᱴᱟᱝ, ᱦᱟᱱᱟ ᱫᱷᱟᱨᱮ ᱢᱮᱱᱟᱜᱼᱟ ᱛᱩᱨᱩᱭ ᱜᱚᱴᱟᱝ ᱵᱟᱹᱫᱽ᱾ ᱚᱱᱟ ᱨᱚᱦᱚᱭ ᱞᱮᱱᱠᱷᱟᱱ ᱱᱚᱛᱮᱱᱟᱜ ᱫᱚ ᱠᱚᱢᱯᱞᱤᱴᱚᱜᱼᱟ ᱛᱟᱵᱚᱱ᱾ ᱟᱨ ᱱᱩᱭ ᱫᱚ ᱫᱟᱭᱟ ᱜᱮ ᱫᱩᱲᱩᱵ ᱟᱠᱟᱱᱟ, ᱩᱱᱤ ᱵᱩᱰᱷᱤ ᱫᱚ ᱫᱟᱭᱟ ᱜᱮ ᱫᱩᱲᱩᱵ ᱟᱠᱟᱱᱟ᱾ ᱞᱟᱸᱫᱟᱭᱮᱫ ᱞᱟᱸᱫᱟᱭᱮᱫ᱾ ᱚᱲᱟᱜ ᱥᱮᱱ ᱩᱴᱷᱟᱹᱣ ᱦᱩᱭᱩᱜ ᱠᱟᱱᱟ ᱛᱟᱵᱚᱱ ᱚᱲᱟᱜ᱾ ᱨᱚᱦᱚᱭ ᱦᱩᱭ ᱵᱟᱲᱟ ᱮᱱ ᱛᱮ ᱚᱲᱟᱜ ᱥᱮᱱ ᱩᱴᱷᱟᱹᱣ ᱮᱱᱛᱮ ᱫᱟᱠᱟ ᱠᱚ ᱨᱮᱸᱜᱮᱡ ᱠᱟᱱᱟ ᱟᱹᱰᱤ ᱡᱳᱨ᱾ ᱫᱟᱠᱟ ᱠᱚ ᱨᱮᱸᱜᱮᱡ ᱠᱟᱱᱟ ᱥᱮ᱾ ᱟᱨ ᱛᱚᱲᱟ ᱠᱚ ᱪᱟᱵᱟᱭᱮᱱ ᱠᱷᱟᱱ ᱟᱨ ᱨᱩᱣᱟᱹᱲ ᱮᱱᱟ᱾ ᱦᱟᱭ ᱦᱮᱞᱳ, ᱥᱟᱹᱜᱩᱱ ᱥᱮᱛᱟᱜ, ᱡᱚᱦᱟᱨ ᱜᱮ᱾ ᱟᱨ ᱛᱟᱵᱚᱱ ᱛᱮᱦᱮᱧ ᱫᱚ 25 ᱡᱩᱞᱟᱭ ᱠᱟᱱ ᱛᱟᱵᱚᱱ ᱥᱮᱛᱟᱜ ᱨᱮ, ᱟᱨ ᱛᱮᱦᱮᱧ ᱫᱚ ᱥᱚᱱᱤᱵᱟᱨ, ᱥᱚᱱᱤᱵᱟᱨ ᱫᱤᱱ ᱠᱟᱱᱟ᱾ ᱟᱨ ᱚᱠᱛᱚ ᱠᱚᱦᱚᱸ 7:30 ᱵᱟᱡᱟ ᱦᱩᱭᱱᱟ᱾ ᱟᱨ ᱛᱚᱵᱮ ᱱᱚᱜᱼᱚ ᱱᱚᱝᱠᱟ ᱥᱮᱛᱟᱜ ᱥᱮᱛᱟᱜ ᱫᱟᱜᱮᱜᱼᱟ, ᱥᱮᱛᱟᱜ ᱠᱷᱚᱱᱟᱜ ᱡᱷᱤᱯᱤᱨ ᱡᱷᱤᱯᱤᱨ ᱫᱟᱜᱮᱜᱼᱟ, ᱫᱟᱜᱮᱜᱼᱟᱭ᱾ ᱟᱨ ᱱᱤᱛ ᱜᱚᱲᱚᱢ ᱵᱩᱲᱦᱤ ᱧᱮᱞ ᱠᱟᱛᱮ ᱪᱤᱠᱟᱹ ᱵᱟᱲᱟᱜ ᱠᱟᱱᱟ᱾ ᱱᱤᱛᱚᱜ ᱢᱮᱱᱟᱭᱟ ᱜᱚᱲᱚᱢ ᱵᱩᱲᱦᱤ ᱪᱮᱫ ᱪᱤᱠᱟᱹᱭᱟ᱾ ᱟᱨ ᱫᱟᱜᱮᱫ ᱜᱮᱭᱟ, ᱟᱫᱚ ᱛᱮᱦᱮᱧ ᱫᱚ ᱦᱟᱯᱮ ᱪᱟᱞᱟᱜ ᱦᱩᱭᱩᱜ ᱠᱟᱱᱟ ᱥᱮ ᱵᱟᱝ ᱵᱟᱹᱫᱽ ᱫᱚ ᱦᱟᱸᱜ, ᱛᱮᱦᱮᱧ ᱵᱟᱹᱫᱽ ᱫᱚ, ᱛᱮᱦᱮᱧ ᱫᱚ ᱫᱩᱲᱩᱵ ᱵᱟᱲᱟ ᱦᱩᱭ ᱠᱟᱱᱟ ᱥᱮᱛᱟᱜ ᱨᱮ, ᱟᱨ ᱫᱟᱹᱛᱟᱹᱱᱤ ᱠᱚ ᱵᱟᱝ ᱫᱟᱹᱛᱟᱹᱱᱤ ᱦᱩᱭ ᱠᱟᱱᱟ᱾ ᱫᱟᱹᱛᱟᱹᱱᱤ ᱠᱚᱦᱚᱸ ᱟᱹᱰᱤ ᱫᱟᱹᱛᱟᱹᱱᱤ ᱜᱮ ᱫᱩᱲᱩᱵ ᱦᱩᱭ ᱠᱟᱱᱟ᱾ ᱫᱟᱠᱟ ᱠᱚᱦᱚᱸ ᱟᱹᱣᱨᱤ, ᱨᱮᱸᱜᱮᱡ ᱠᱟᱱ ᱜᱮᱭᱟ ᱫᱟᱠᱟ ᱠᱚ, ᱢᱮᱱᱠᱷᱟᱱ ᱟᱹᱣᱨᱤ ᱫᱟᱹᱛᱟᱹᱱᱤ ᱦᱩᱭᱩᱜᱼᱟ ᱥᱮ᱾ ᱟᱨ ᱱᱚᱜᱼᱚᱭ ᱵᱟᱦᱨᱮ ᱨᱮᱱᱟᱜ ᱱᱟᱡᱟᱨᱟ ᱠᱚ, ᱵᱟᱦᱨᱮ ᱨᱮᱱᱟᱜ᱾ ᱦᱟᱭ ᱦᱮᱞᱳ, ᱥᱟᱹᱜᱩᱱ ᱛᱟᱨᱟᱥᱤᱧ ᱥᱟᱱᱟᱢ ᱠᱚ᱾ ᱚᱠᱛᱚ ᱠᱚ 6:30 ᱵᱟᱡᱟ ᱦᱩᱭᱱᱟ ᱟᱨ ᱱᱚᱰᱮ ᱜᱤᱛᱤᱡ ᱵᱟᱲᱟ ᱟᱠᱟᱱ ᱛᱟᱵᱚᱱᱟ᱾ ᱟᱨ ᱛᱮᱦᱮᱧ ᱫᱚ ᱛᱟᱵᱚᱱ ᱵᱟᱡᱟᱨ ᱥᱮᱱ ᱦᱮᱡ ᱦᱩᱭ ᱠᱟᱱᱟ ᱛᱟᱵᱚᱱ᱾ ᱟᱨ ᱪᱮᱫ ᱞᱮᱠᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ, ᱞᱟᱭᱤᱠ, ᱥᱮᱭᱟᱨ ᱟᱨ ᱠᱚᱢᱮᱱᱴ ᱠᱟᱜ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱜᱮ ᱛᱚᱵᱮ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ᱾ ᱟᱨ ᱱᱚᱝᱠᱟ ᱜᱮ ᱱᱮᱠᱥᱴ ᱵᱞᱚᱜ ᱨᱮᱵᱚᱱ ᱧᱟᱯᱟᱢᱟ᱾ ᱧᱮᱞ ᱠᱮᱫ ᱜᱮᱭᱟ ᱜᱮ ᱛᱟᱵᱚᱱ ᱪᱮᱫ ᱞᱮᱠᱟ ᱠᱟᱹᱢᱤ ᱪᱷᱩᱴᱟᱹᱣ ᱦᱩᱭ ᱞᱮᱱ ᱛᱟᱦᱮᱱᱟ᱾ ᱟᱹᱰᱤ ᱡᱳᱨ ᱵᱟᱹᱫᱽ ᱨᱮ ᱟᱹᱰᱤ ᱡᱳᱨ ᱡᱳᱨᱥᱳᱨ ᱪᱷᱩᱴᱟᱹᱣ ᱦᱩᱭ ᱞᱮᱱᱟ᱾ ᱟᱨ ᱱᱤᱛᱚᱜ ᱫᱚ ᱦᱟᱸᱜ ᱵᱟᱡᱟᱨ ᱥᱮᱱ ᱦᱮᱡ ᱦᱩᱭ ᱠᱟᱱᱟ ᱛᱟᱵᱚᱱ᱾ ᱟᱨ ᱦᱟᱸᱜ ᱛᱤᱥ ᱵᱚᱱ ᱪᱟᱞᱟᱜᱼᱟ, ᱟᱨᱦᱚᱸ ᱚᱱᱠᱟ ᱜᱮ ᱠᱟᱹᱢᱤᱭᱟᱵᱚᱱ ᱟᱨᱦᱚᱸ ᱵᱟᱹᱫᱽ ᱨᱮ᱾ ᱟᱨᱚ ᱢᱟ ᱛᱚᱵᱮ ᱠᱷᱟᱱ ᱟᱨᱚ ᱛᱮᱦᱮᱧᱟᱜ ᱵᱷᱤᱰᱤᱭᱳ ᱱᱤᱝᱠᱟᱹ ᱜᱮ, ᱛᱮᱦᱮᱧᱟᱜ ᱵᱞᱚᱜ ᱱᱤᱝᱠᱟᱹ ᱜᱮ ᱛᱟᱵᱚᱱ᱾ ᱟᱨᱚ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾